ᱥᱟᱱᱟᱢ ᱠᱚ ᱡᱚᱦᱟᱨ, ᱤᱧ ᱜᱮ ᱨᱤᱢᱟᱱ ᱥᱚᱨᱮᱱ᱾ ᱟᱨ ᱱᱚᱣᱟ ᱯᱷᱮᱥᱵᱩᱠ ᱯᱮᱡᱽ ᱨᱮ ᱟᱛᱟᱝ ᱫᱟᱨᱟᱢᱮᱫ ᱵᱚᱱ ᱠᱟᱱᱟ, ᱥᱟᱶᱛᱮ ᱤᱭᱩᱴᱤᱭᱩᱵᱽ ᱨᱮᱦᱚᱸ᱾ ᱛᱮᱦᱮᱧᱟᱜ ᱜᱟᱯᱟᱞᱢᱟᱨᱟᱣ ᱨᱮᱭᱟᱜ ᱵᱤᱥᱚᱭ ᱫᱚ ᱦᱩᱭᱩᱜ ᱠᱟᱱᱟ, ᱚᱠᱟᱴᱟᱜ ᱠᱚᱞᱮᱡᱽ ᱨᱮ ᱵᱟᱠᱚ ᱪᱮᱫ ᱠᱚ ᱠᱟᱱ, ᱚᱱᱟ ᱠᱚ ᱵᱤᱥᱚᱭ ᱱᱤᱭᱮᱛᱮ ᱟᱵᱚ ᱵᱚᱱ ᱜᱟᱯᱟᱞᱢᱟᱨᱟᱣᱟ᱾ ᱡᱟᱦᱟᱸ ᱛᱤᱱᱟᱹᱜ ᱥᱠᱩᱞ ᱠᱚᱞᱮᱡᱽ ᱨᱮ ᱵᱟᱠᱚ ᱪᱮᱫ ᱠᱚ ᱠᱟᱱ, ᱚᱱᱟ ᱠᱚ ᱡᱤᱱᱤᱥ ᱜᱮ ᱫᱷᱟᱹᱨᱛᱤ ᱡᱤᱵᱚᱱ ᱨᱮ ᱢᱤᱫᱴᱮᱡ ᱟᱹᱰᱤ ᱜᱮ ᱞᱟᱜᱚᱛᱤᱭᱟᱞ ᱡᱤᱱᱤᱥ, ᱟᱹᱰᱤ ᱡᱟᱹᱨᱩᱲᱟᱱᱟᱜ ᱡᱤᱱᱤᱥ ᱦᱩᱭ ᱪᱟᱞᱟᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱚᱱᱟ ᱠᱚ ᱵᱤᱥᱚᱭ ᱨᱮ ᱜᱟᱯᱟᱞᱢᱟᱨᱟᱣ ᱟᱨ ᱦᱩᱫᱤᱥ ᱡᱚᱝᱟᱜ ᱠᱚ ᱦᱟᱹᱴᱤᱧ ᱟᱹᱰᱤ ᱡᱟᱹᱨᱩᱲ ᱢᱮᱱᱟᱜᱼᱟ᱾ ᱮᱠᱮᱱ ᱰᱤᱜᱽᱨᱤ ᱨᱮᱭᱟᱜ ᱥᱟᱨᱴᱤᱯᱷᱤᱠᱮᱴ ᱱᱤᱭᱮᱛᱮ, ᱦᱟᱭᱟᱨ ᱥᱮᱠᱮᱱᱰᱟᱨᱤ ᱨᱮᱭᱟᱜ ᱯᱷᱟᱥᱴ ᱰᱤᱵᱷᱤᱡᱚᱱ ᱨᱮᱭᱟᱜ ᱥᱟᱨᱴᱤᱯᱷᱤᱠᱮᱴ ᱱᱤᱭᱮᱛᱮ ᱡᱟᱦᱟᱸᱭ ᱜᱮᱢ ᱫᱟᱬᱟᱱ ᱥᱮ ᱡᱟᱦᱟᱸ ᱨᱮᱜᱮ ᱡᱟᱦᱟᱱᱟᱜ ᱮᱢ ᱥᱮᱸᱫᱽᱨᱟᱭ, ᱧᱟᱢᱚᱜᱼᱟ᱾ ᱢᱮᱱᱠᱷᱟᱱ ᱚᱱᱟ ᱥᱟᱶᱛᱮ ᱛᱷᱚᱲᱟ ᱡᱩᱫᱤ ᱡᱩᱴᱤᱡᱟᱜ ᱡᱤᱱᱤᱥ ᱠᱚ ᱛᱟᱦᱮᱱ ᱠᱷᱟᱱ, ᱟᱹᱰᱤ ᱟᱞᱜᱟᱛᱮ ᱧᱟᱢᱚᱜ ᱥᱩᱵᱤᱫᱷᱟ ᱦᱩᱭᱩᱜᱼᱟ᱾ ᱟᱨ ᱥᱟᱶᱛᱮ ᱟᱵᱚᱣᱟᱜ ᱵᱮᱠᱛᱤᱜᱚᱛ ᱡᱤᱵᱚᱱ ᱨᱮ ᱱᱚᱣᱟ ᱚᱠᱟ ᱠᱚ ᱜᱟᱯᱟᱞᱢᱟᱨᱟᱣ ᱤᱧ ᱢᱮᱱᱮᱫ ᱠᱟᱱ, ᱱᱚᱣᱟ ᱟᱹᱰᱤ ᱛᱮ ᱟᱹᱰᱤ ᱞᱟᱜᱚᱛᱤᱭᱟᱞ ᱡᱤᱱᱤᱥ ᱠᱟᱱᱟ᱾ ᱡᱩᱫᱤ ᱞᱟᱜᱚᱛᱤᱭᱟᱞ ᱢᱮᱱᱛᱮ ᱵᱟᱵᱚᱱ ᱚᱱᱩᱵᱷᱚᱵ ᱠᱷᱟᱱ, ᱡᱟᱹᱨᱩᱲ ᱜᱮ ᱱᱚᱣᱟ ᱵᱷᱤᱰᱤᱭᱳ ᱟᱵᱚᱨᱮᱱ ᱜᱟᱛᱮ ᱠᱚᱴᱷᱮᱱ, ᱟᱵᱚᱨᱮᱱ ᱵᱚᱭᱦᱟ ᱠᱚᱴᱷᱮᱱ ᱡᱚᱛᱚ ᱵᱚᱱ ᱮᱢᱟ ᱠᱚᱣᱟ᱾ ᱟᱨ ᱱᱚᱣᱟ ᱵᱷᱤᱰᱤᱭᱳ ᱥᱮᱫ ᱞᱮᱠᱟᱛᱮ ᱡᱟᱹᱨᱩᱲ ᱜᱮ ᱢᱤᱫᱴᱮᱱ ᱱᱟᱣᱟ ᱫᱤᱞ ᱟᱨ ᱥᱟᱦᱚᱥ ᱠᱚ ᱟᱹᱭᱠᱟᱹᱣᱟ, ᱟᱨ ᱟᱠᱚ ᱨᱮᱦᱚᱸ ᱚᱱᱠᱟᱱᱟᱜ ᱜᱩᱱ ᱵᱮᱱᱟᱣ ᱨᱟᱠᱟᱵ ᱞᱟᱹᱜᱤᱫ ᱠᱚ ᱠᱩᱨᱩᱢᱩᱴᱩᱭᱟ᱾ ᱠᱟᱨᱚᱱ ᱦᱮᱵᱤᱴ ᱜᱮ ᱡᱚᱛᱚᱣᱟᱜ ᱮ ᱯᱷᱮᱨᱟᱣᱟ᱾ ᱵᱤᱥᱮᱥ ᱠᱟᱭᱛᱮ ᱤᱧ ᱜᱟᱯᱟᱞᱢᱟᱨᱟᱣ ᱥᱟᱱᱟᱭᱮᱫᱤᱧ ᱠᱟᱱᱟ ᱯᱟᱸᱪᱴᱤ ᱯᱚᱭᱮᱱᱴ ᱵᱤᱥᱚᱭ ᱨᱮ᱾ ᱟᱨ ᱱᱚᱣᱟ ᱯᱟᱸᱪᱴᱤ ᱯᱚᱭᱮᱱᱴ ᱫᱚ ᱦᱩᱭᱩᱜ ᱠᱟᱱᱟ, ᱛᱮᱦᱮᱧ ᱟᱢ ᱚᱠᱚᱭ ᱠᱟᱱᱟ, ᱟᱢᱟᱜ ᱠᱮᱨᱤᱭᱟᱨ ᱪᱮᱫ ᱠᱟᱱᱟ, ᱟᱢᱟᱜ ᱥᱠᱤᱞ ᱪᱮᱫ ᱢᱮᱱᱟᱜᱼᱟ, ᱤᱱᱟᱹ ᱥᱟᱶᱛᱮ ᱟᱢᱟᱜ ᱯᱟᱨᱥᱚᱱᱟᱞᱤᱴᱤ ᱪᱮᱫ ᱠᱟᱱᱟ, ᱟᱢᱟᱜ ᱠᱚᱢᱤᱭᱩᱱᱤᱠᱮᱥᱚᱱ ᱥᱠᱤᱞ ᱪᱮᱫ ᱠᱟᱱᱟ, ᱱᱚᱣᱟ ᱠᱚ ᱵᱤᱥᱚᱭ ᱛᱮ ᱜᱟᱯᱟᱞᱢᱟᱨᱟᱣ ᱤᱧ ᱢᱮᱱᱮᱫ ᱠᱟᱱᱟ᱾ ᱯᱟᱹᱦᱤᱞ ᱨᱮᱜᱮ ᱵᱚᱱ ᱜᱟᱯᱟᱞᱢᱟᱨᱟᱣᱟ ᱟᱢ ᱚᱠᱚᱭ ᱠᱟᱱᱟ᱾ ᱛᱮᱦᱮᱧ ᱟᱵᱚ ᱥᱠᱩᱞ ᱠᱚᱞᱮᱡᱽ ᱨᱮ ᱚᱱᱟ ᱫᱚ ᱵᱟᱠᱚ ᱪᱮᱫ ᱟᱵᱚᱱᱟ, ᱟᱢ ᱚᱠᱚᱭ ᱠᱟᱱᱟ᱾ ᱟᱢ ᱚᱠᱚᱭ ᱠᱟᱱᱟ ᱨᱮ ᱮᱱᱥᱟᱨ ᱡᱩᱫᱤᱢ ᱧᱮᱞ ᱞᱮᱠᱷᱟᱱ, ᱩᱛᱛᱚᱨ ᱡᱩᱫᱤᱢ ᱧᱮᱞ ᱞᱮᱠᱷᱟᱱ, ᱮᱠᱟᱰᱮᱢᱤᱠ ᱨᱮ ᱟᱢᱟᱜ ᱡᱩᱫᱤ ᱯᱷᱟᱥᱴ ᱰᱤᱵᱷᱤᱡᱚᱱ ᱨᱮᱱ ᱥᱴᱩᱰᱮᱱᱴ ᱠᱟᱱ ᱠᱷᱟᱡ ᱮᱢ, ᱛᱚᱵᱮ ᱠᱚ ᱢᱮᱱᱟ ᱢᱚᱡᱽ ᱥᱴᱩᱰᱮᱱᱴ ᱠᱟᱱᱟᱭ᱾ ᱥᱮᱠᱮᱱᱰ ᱰᱤᱵᱷᱤᱡᱚᱱ ᱨᱮ ᱥᱴᱩᱰᱮᱱᱴ ᱠᱟᱱ ᱠᱷᱟᱡ ᱮᱢ, ᱢᱮᱱᱟ ᱠᱚ ᱴᱷᱤᱠ, ᱤᱱᱠᱟ ᱥᱮ ᱤᱱᱠᱟ ᱫᱚ ᱴᱷᱤᱠ ᱜᱮ ᱛᱟᱦᱮᱸ ᱠᱟᱱᱟ᱾ ᱛᱚ ᱛᱟᱨ ᱢᱟᱱᱮ ᱟᱢᱟᱜ ᱢᱟᱨᱠ ᱛᱮ ᱟᱢᱟᱜ ᱯᱚᱡᱤᱥᱚᱱ ᱠᱚ ᱟᱭᱰᱮᱱᱴᱤᱯᱷᱟᱭᱟ᱾ ᱢᱮᱱᱠᱷᱟᱱ ᱚᱱᱠᱟᱱ ᱡᱤᱱᱤᱥ ᱫᱚ ᱵᱟᱝ ᱠᱟᱱᱟ᱾ ᱚᱱᱟ ᱵᱟᱨᱦᱮ ᱤᱧ ᱜᱟᱯᱟᱞᱢᱟᱨᱟᱣ ᱢᱮᱱᱮᱫ ᱠᱟᱱᱟ, ᱟᱢ ᱚᱠᱚᱭ ᱠᱟᱱᱟ, ᱚᱱᱟ ᱯᱟᱹᱦᱤᱞ ᱟᱢ ᱵᱟᱰᱟᱭ ᱦᱩᱭᱩᱜ ᱛᱟᱢᱟ᱾ ᱛᱚ ᱟᱢᱟᱜ ᱫᱟᱲᱮ ᱩᱛᱟᱹᱨ ᱡᱤᱱᱤᱥ ᱫᱚ ᱪᱮᱫ ᱠᱟᱱᱟ? ᱟᱢᱟᱜ ᱥᱴᱨᱮᱝᱛᱷ, ᱚᱠᱟᱴᱟᱜ ᱫᱚ ᱟᱢᱟᱜ ᱫᱟᱲᱮ, ᱚᱱᱟ ᱟᱢᱟᱜ ᱫᱟᱲᱮ ᱫᱚ ᱪᱮᱫ ᱠᱟᱱᱟ? ᱛᱮᱥᱟᱨ ᱫᱚ ᱦᱩᱭᱩᱜ ᱠᱟᱱᱟ ᱟᱢᱟᱜ ᱣᱤᱠᱱᱮᱥ, ᱪᱮᱫ ᱯᱨᱚᱛᱤ ᱟᱢᱟᱜ ᱡᱟᱹᱥᱛᱤ ᱫᱩᱨᱵᱚᱞᱚᱛᱟ ᱢᱮᱱᱟᱜᱼᱟ᱾ ᱟᱢ ᱦᱚᱲ ᱴᱷᱮᱱ ᱪᱟᱞᱟᱣ ᱠᱟᱛᱮ ᱪᱮᱫ ᱪᱚ ᱨᱚᱲᱮᱢ ᱢᱮᱱᱮᱫ ᱠᱟᱱ, ᱚᱱᱟ ᱵᱟᱢ ᱮᱠᱥᱯᱨᱮᱥ ᱫᱟᱲᱮᱭᱟᱜ ᱠᱟᱱᱟ, ᱥᱮ ᱪᱟᱹᱠᱨᱤ ᱠᱷᱟᱹᱛᱤᱨ ᱛᱮ, ᱡᱚᱵ ᱠᱷᱟᱹᱛᱤᱨ ᱛᱮ ᱡᱟᱦᱟᱸ ᱨᱮ ᱪᱟᱞᱟᱜ ᱟᱢ ᱢᱚᱛᱚᱡᱚᱜ ᱠᱟᱱᱟᱢ, ᱚᱱᱟ ᱠᱚᱱᱯᱷᱤᱰᱮᱱᱥ ᱞᱮᱵᱮᱞ ᱞᱳ ᱜᱮᱛᱟᱢᱟ, ᱚᱱᱟ ᱟᱢᱟᱜ ᱣᱤᱠᱱᱮᱥ ᱠᱟᱱᱟ, ᱚᱱᱟ ᱟᱢ ᱵᱟᱲᱟᱭ ᱦᱩᱭᱩᱜ ᱛᱟᱢᱟ᱾ ᱥᱟᱶ ᱥᱟᱶᱛᱮ ᱡᱚᱛᱚ ᱦᱚᱲ, ᱪᱟᱦᱮ ᱟᱢ ᱢᱚᱡᱽ ᱰᱤᱜᱽᱨᱤᱢ ᱯᱟᱥ ᱠᱟᱜ ᱥᱮ ᱢᱚᱡᱽ ᱦᱟᱭᱟᱨ ᱥᱮᱠᱮᱱᱰᱟᱨᱤᱢ ᱯᱟᱥ ᱠᱟᱜ ᱥᱮ ᱮᱠᱟᱰᱮᱢᱤᱠ ᱠᱮᱨᱤᱭᱟᱨ ᱢᱚᱡᱽ ᱜᱮᱛᱟᱢ, ᱚᱱᱟ ᱠᱷᱟᱹᱛᱤᱨ ᱛᱮ ᱡᱮ ᱢᱤᱫᱴᱮᱱ ᱠᱮᱨᱤᱭᱟᱨ ᱵᱮᱱᱟᱣ ᱡᱟᱹᱨᱩᱲᱟ ᱚᱞᱚᱜ ᱯᱟᱲᱦᱟᱜ ᱥᱮᱫ ᱞᱮᱠᱟᱛᱮ, ᱚᱱᱟ ᱠᱟᱛᱷᱟ ᱫᱚ ᱵᱟᱝ ᱠᱟᱱᱟ᱾ ᱠᱮᱨᱤᱭᱟᱨ ᱫᱚ ᱯᱟᱲᱦᱟᱣ ᱞᱮᱠᱷᱟᱱ ᱦᱚᱸ ᱵᱟᱢ ᱯᱟᱲᱦᱟᱣ ᱞᱮᱠᱷᱟᱱ ᱦᱚᱸ ᱢᱤᱫᱴᱮᱡ ᱡᱟᱹᱨᱩᱲ ᱢᱮᱱᱟᱜᱼᱟ᱾ ᱪᱟᱦᱮ ᱟᱢ ᱪᱟᱥᱵᱟᱥ ᱥᱮᱫ ᱞᱮᱠᱟᱛᱮ, ᱪᱟᱦᱮ ᱜᱷᱟᱨᱚᱸᱡᱽ ᱨᱮ ᱢᱮᱱᱟᱜ ᱠᱚ ᱢᱤᱦᱩ ᱰᱟᱝᱨᱟ ᱥᱤᱢ ᱥᱩᱠᱨᱤ ᱥᱮᱫ ᱞᱮᱠᱟᱛᱮ, ᱪᱟᱦᱮ ᱯᱨᱟᱭᱵᱷᱮᱴ ᱡᱚᱵ ᱢᱤᱫᱴᱮᱡ ᱦᱟᱛᱟᱣ ᱠᱟᱛᱮ, ᱟᱨ ᱪᱟᱦᱮ ᱠᱳᱢᱯᱟᱱᱤ ᱨᱮ ᱪᱟᱞᱟᱣ ᱠᱟᱛᱮ, ᱪᱟᱦᱮ NGO ᱨᱮ ᱪᱟᱞᱟᱣ ᱠᱟᱛᱮ, ᱟᱢᱟᱜ ᱢᱤᱫᱴᱮᱱ ᱠᱮᱨᱤᱭᱟᱨ ᱫᱚ ᱛᱟᱦᱮᱱ ᱦᱩᱭᱩᱜᱼᱟ, ᱵᱮᱱᱟᱣ ᱦᱩᱭᱩᱜᱼᱟ᱾ ᱱᱤᱛᱚᱜᱟᱜ ᱨᱮᱭᱟᱜ ᱥᱚᱢᱚᱭᱮ ᱨᱚᱲ ᱮᱫᱟ᱾ ᱟᱨ ᱠᱮᱨᱤᱭᱟᱨ ᱵᱮᱱᱟᱣ ᱤᱧ ᱵᱚᱱ ᱢᱮᱱ ᱞᱮᱠᱷᱟᱱ, ᱱᱤᱛᱚᱜ ᱢᱟ ᱰᱷᱮᱨ ᱥᱳᱥᱟᱞ ᱢᱤᱰᱤᱭᱟ ᱥᱮᱫ ᱞᱮᱠᱟ ᱛᱮᱦᱚᱸ ᱟᱠᱚᱣᱟᱜ ᱠᱮᱨᱤᱭᱟᱨ ᱠᱚ ᱵᱮᱱᱟᱣᱮᱫ ᱠᱟᱱᱟ, ᱚᱱᱟ ᱛᱮᱦᱚᱸ ᱠᱮᱨᱤᱭᱟᱨ ᱵᱮᱱᱟᱜ ᱜᱮᱭᱟ᱾ ᱢᱮᱱᱠᱷᱟᱱ ᱠᱮᱨᱤᱭᱟᱨ ᱚᱱᱟ ᱠᱚᱢᱟ ᱥᱟᱶ ᱢᱮᱱᱟᱜ ᱜᱮ, ᱚᱱᱟ ᱥᱟᱶᱛᱮ ᱡᱩᱫᱤ ᱦᱮ ᱟᱵᱚ ᱴᱷᱮᱱ ᱢᱤᱫᱴᱮᱱ ᱥᱠᱤᱞ ᱛᱟᱦᱮᱱ ᱠᱷᱟᱱ, ᱢᱟᱱᱮ ᱦᱟᱛᱮᱨ ᱵᱤᱫᱽᱫᱟ, ᱥᱚᱦᱚᱡ ᱛᱮᱵᱚᱱ ᱢᱮᱱ ᱞᱮᱠᱷᱟᱱ ᱦᱟᱛᱮᱨ ᱵᱤᱫᱽᱫᱟ, ᱵᱟᱝ ᱫᱚ ᱠᱚᱢᱯᱤᱭᱩᱴᱟᱨ ᱪᱟᱞᱟᱣ ᱜᱮ, ᱵᱟᱝ ᱫᱚ ᱜᱟᱹᱰᱤ ᱢᱮᱠᱟᱱᱤᱠᱮᱞ ᱡᱩᱛ ᱜᱮ, ᱵᱟᱝ ᱫᱚ ᱤᱞᱮᱠᱴᱨᱤᱥᱤᱭᱟᱱ ᱦᱤᱥᱟᱹᱵ ᱛᱮ ᱠᱟᱨᱮᱱᱴ ᱡᱩᱛ ᱜᱮ, ᱟᱨ ᱵᱟᱝ ᱫᱚ ᱟᱢᱟᱜ ᱥᱚᱯᱷᱴ ᱥᱠᱤᱞ ᱠᱚ ᱢᱮᱛᱟᱜ ᱠᱟᱱᱟ, ᱞᱤᱰᱟᱨᱥᱤᱯ ᱨᱮᱭᱟᱜ ᱥᱠᱤᱞ ᱥᱮ ᱠᱚᱢᱤᱭᱩᱱᱤᱠᱮᱥᱚᱱ ᱨᱮᱭᱟᱜ ᱥᱠᱤᱞ, ᱱᱚᱣᱟ ᱠᱚ ᱥᱠᱤᱞ ᱟᱢ ᱴᱷᱮᱱ ᱛᱮᱦᱮᱧᱟᱜ ᱫᱤᱱ ᱨᱮᱫᱚ ᱛᱟᱦᱮᱱ ᱦᱩᱭᱩᱜᱼᱟ᱾ ᱤᱱᱟᱹ ᱥᱟᱶ ᱥᱟᱶᱛᱮ ᱵᱚᱨᱛᱚᱢᱟᱱ ᱡᱩᱜᱽ ᱨᱮ ᱵᱟᱨᱭᱟ ᱡᱤᱱᱤᱥ, ᱚᱱᱟ ᱫᱚ ᱡᱚᱛᱚ ᱦᱚᱲ ᱵᱚᱱ ᱵᱟᱰᱟᱭ ᱜᱮᱭᱟ, ᱮᱱ ᱨᱮᱦᱚᱸᱧ ᱞᱟᱹᱭ ᱟᱵᱚᱱ ᱠᱟᱱᱟ᱾ ᱢᱤᱫᱴᱮᱡ ᱫᱚ ᱦᱩᱭᱱᱟ ᱠᱚᱢᱯᱤᱭᱩᱴᱟᱨ᱾ ᱱᱮᱛᱟᱨᱟᱜ ᱢᱳᱵᱟᱭᱤᱞ ᱠᱚᱦᱚᱸ ᱠᱚᱢᱯᱤᱭᱩᱴᱟᱨ ᱞᱮᱠᱟ ᱜᱮᱭᱟ, ᱢᱮᱱᱠᱷᱟᱱ ᱛᱷᱚᱲᱟ ᱜᱟᱱ ᱠᱚᱢᱯᱤᱭᱩᱴᱟᱨ ᱟᱨ ᱢᱳᱵᱟᱭᱤᱞ ᱨᱮᱭᱟᱜ ᱠᱮᱨᱮᱠᱴᱟᱨᱤᱥᱴᱤᱠ ᱫᱚ ᱛᱷᱚᱲᱟ ᱛᱷᱚᱲᱤ ᱡᱩᱫᱟᱹ ᱡᱩᱫᱟᱹ ᱜᱮᱭᱟ᱾ ᱚᱱᱟ ᱤᱭᱟᱹᱛᱮ ᱠᱚᱢᱯᱤᱭᱩᱴᱟᱨ ᱟᱨ ᱤᱝᱞᱤᱥ, ᱤᱝᱞᱤᱥ ᱫᱚ ᱱᱤᱛᱚᱜ ᱫᱚ ᱟᱹᱰᱤ ᱠᱚᱢᱚᱱ ᱡᱤᱱᱤᱥ ᱦᱩᱭᱱᱟ᱾ ᱱᱮᱛᱟᱨ ᱨᱮᱱ ᱜᱤᱫᱽᱨᱟᱹ ᱠᱚᱢᱟ ᱦᱤᱱᱫᱤ ᱠᱚ ᱪᱮᱫ ᱮᱫ ᱠᱟᱱ ᱥᱠᱩᱞ ᱟᱹᱣᱨᱤ ᱪᱟᱞᱟᱜ ᱞᱟᱦᱟ᱾ 10 ᱵᱚᱪᱷᱚᱨ ᱛᱟᱭᱚᱢ ᱡᱚᱛᱚ ᱜᱤᱫᱽᱨᱟᱹ ᱜᱮ ᱤᱝᱞᱤᱥ ᱠᱚ ᱪᱮᱫᱟ ᱦᱟᱸᱜ᱾ ᱠᱟᱨᱚᱱ ᱥᱮᱛᱟᱜ ᱨᱮ ᱜᱩᱰ ᱢᱚᱨᱱᱤᱝ ᱦᱚᱸ ᱤᱝᱞᱤᱥ ᱛᱮ, ᱟᱹᱭᱩᱵ ᱜᱤᱛᱤᱡᱚᱜ ᱞᱟᱦᱟᱨᱮ ᱜᱩᱰ ᱱᱟᱭᱤᱴ ᱦᱚᱸ ᱤᱝᱞᱤᱥ ᱛᱮ᱾ ᱛᱚ ᱢᱤᱫᱴᱮᱱ ᱤᱝᱞᱤᱥ ᱨᱮᱭᱟᱜ ᱚᱠᱟᱴᱟᱜ ᱤᱱᱯᱷᱞᱩᱭᱮᱱᱥ ᱦᱩᱭᱩᱜ ᱠᱟᱱᱟ ᱫᱷᱟᱹᱨᱛᱤ ᱨᱮ, ᱛᱚ ᱱᱚᱣᱟ ᱥᱟᱶ ᱡᱩᱜᱽ ᱥᱟᱶᱛᱮ ᱢᱤᱞᱟᱹᱜ ᱠᱷᱟᱹᱛᱤᱨ ᱛᱮ, ᱟᱵᱚᱣᱟᱜ ᱠᱮᱨᱤᱭᱟᱨ ᱵᱮᱱᱟᱣ ᱠᱷᱟᱹᱛᱤᱨ ᱛᱮ, ᱟᱵᱚ ᱥᱠᱤᱞ ᱰᱮᱵᱷᱞᱚᱯ ᱠᱷᱟᱹᱛᱤᱨ ᱛᱮ ᱱᱚᱣᱟ ᱤᱝᱞᱤᱥ ᱟᱹᱰᱤ ᱤᱢᱯᱚᱨᱴᱮᱱᱟ᱾ ᱤᱱᱟᱹ ᱥᱟᱶ ᱥᱟᱶᱛᱮ ᱯᱟᱨᱥᱚᱱᱟᱞᱤᱴᱤ ᱰᱮᱵᱷᱞᱚᱯᱢᱮᱱᱴ ᱫᱚ ᱟᱹᱰᱤ ᱡᱟᱹᱨᱩᱲ ᱜᱮᱭᱟ ᱵᱚᱨᱛᱚᱢᱟᱱ ᱡᱩᱜᱽ ᱨᱮ᱾ ᱚᱱᱟ ᱯᱟᱨᱥᱚᱱᱟᱞᱤᱴᱤ ᱨᱮᱜᱮ ᱰᱤᱥᱯᱞᱮᱭᱟ, ᱧᱮᱞᱟᱭ ᱟᱢᱟᱜ ᱠᱮᱨᱮᱠᱴᱟᱨ ᱪᱮᱫ ᱞᱮᱠᱟᱱᱟ, ᱟᱢᱟᱜ ᱠᱚᱱᱯᱷᱤᱰᱮᱱᱥ ᱪᱮᱫ ᱞᱮᱠᱟᱱᱟ, ᱟᱢᱟᱜ ᱮᱴᱤᱴᱤᱭᱩᱰ ᱪᱮᱫ ᱞᱮᱠᱟᱱᱟ, ᱟᱢᱟᱜ ᱱᱚᱞᱮᱡᱽ ᱪᱮᱫ ᱞᱮᱠᱟᱱᱟ, ᱟᱢᱟᱜ ᱦᱚᱲ ᱯᱨᱚᱛᱤ ᱨᱮᱥᱯᱮᱠᱴ ᱪᱮᱫ ᱞᱮᱠᱟᱱ ᱛᱟᱢᱟ᱾ ᱛᱚ ᱚᱱᱟ ᱠᱷᱟᱹᱛᱤᱨ ᱛᱮ ᱯᱟᱨᱥᱚᱱᱟᱞᱤᱴᱤ ᱰᱮᱵᱷᱞᱚᱯᱢᱮᱱᱴ ᱫᱚᱦᱚᱭ ᱫᱚ ᱟᱹᱰᱤ ᱤᱢᱯᱚᱨᱴᱮᱱᱴ ᱜᱮᱭᱟ᱾ ᱱᱚᱣᱟ ᱥᱮᱫ ᱞᱮᱠᱟ ᱛᱮᱜᱮ ᱟᱢᱟᱜ ᱜᱩᱱ ᱠᱚ, ᱟᱢᱟᱜ ᱪᱚᱨᱤᱛᱨᱚ ᱠᱚ, ᱟᱢᱟᱜ ᱪᱤᱱᱛᱟᱹ ᱫᱷᱟᱨᱟ ᱠᱚ, ᱟᱢᱟᱜ ᱵᱮᱵᱚᱦᱟᱨ ᱠᱚ ᱱᱚᱣᱟ ᱨᱮ ᱥᱚᱫᱚᱨᱚᱜᱼᱟ᱾ ᱟᱨ ᱤᱱᱟᱹ ᱥᱟᱶ ᱥᱟᱶᱛᱮ ᱠᱚᱢᱤᱭᱩᱱᱤᱠᱮᱥᱚᱱ ᱥᱠᱤᱞ, ᱚᱠᱟᱴᱟᱜ ᱫᱚ ᱱᱤᱛᱚᱜᱟᱜ ᱡᱩᱜᱽ ᱨᱮ ᱟᱹᱰᱤ ᱤᱢᱯᱚᱨᱴᱮᱱᱴ ᱡᱩᱜᱽ ᱠᱟᱱᱟ᱾ ᱠᱚᱢᱤᱭᱩᱱᱤᱠᱮᱥᱚᱱ ᱥᱠᱤᱞ ᱥᱮᱫ ᱞᱮᱠᱟ ᱛᱮᱜᱮ ᱛᱮᱦᱮᱧ ᱥᱳᱥᱟᱞ ᱢᱤᱰᱤᱭᱟ ᱪᱟᱞᱟᱜ ᱠᱟᱱᱟ, ᱠᱚᱢᱤᱭᱩᱱᱤᱠᱮᱥᱚᱱ ᱥᱠᱤᱞ ᱥᱮᱫ ᱛᱮᱜᱮ ᱛᱮᱦᱮᱧ ᱞᱤᱰᱟᱨᱥᱤᱯ ᱪᱟᱞᱟᱜ ᱠᱟᱱᱟ᱾ ᱚᱱᱟ ᱠᱷᱟᱹᱛᱤᱨ ᱛᱮ ᱚᱱᱟ ᱠᱚᱢᱤᱭᱩᱱᱤᱠᱮᱥᱚᱱ ᱥᱠᱤᱞ ᱦᱚᱸ ᱛᱮᱦᱮᱧᱟᱜ ᱫᱤᱱ ᱨᱮ ᱡᱚᱛᱚ ᱭᱩᱛᱷᱥ ᱠᱚ ᱟᱠᱚᱣᱟᱜ ᱢᱤᱫᱴᱮᱱ ᱠᱮᱨᱤᱭᱟᱨ ᱨᱮᱭᱟᱜ ᱯᱟᱨᱴ ᱞᱮᱠᱟ ᱵᱮᱱᱟᱣ ᱦᱩᱭᱩᱜᱼᱟ᱾ ᱤᱱᱟᱹ ᱠᱟᱛᱮ ᱢᱩᱪᱟᱹᱫ ᱨᱮ ᱵᱟᱨᱭᱟ ᱯᱚᱭᱮᱱᱴ ᱢᱮᱱᱟᱜᱼᱟ᱾ ᱚᱱᱟ ᱠᱤᱱ ᱯᱚᱭᱮᱱᱴ ᱫᱚ ᱦᱩᱭᱱᱟ ᱢᱤᱫᱴᱮᱱ ᱟᱱᱰᱟᱨᱥᱴᱮᱱᱰᱤᱝ, ᱟᱢᱨᱮᱱ ᱜᱟᱛᱮ ᱟᱱᱰᱟᱨᱥᱴᱮᱱᱰᱤᱝ, ᱟᱯᱮ ᱟᱛᱳ ᱨᱮᱱ ᱦᱚᱲᱟᱜ ᱠᱟᱛᱷᱟ ᱠᱚ ᱟᱢ ᱵᱩᱡᱷᱟᱹᱣ ᱡᱚᱝ, ᱟᱨ ᱨᱮᱸᱜᱮᱡ ᱦᱚᱲᱟᱜ ᱚᱵᱚᱥᱛᱟ ᱵᱩᱡᱷᱟᱹᱣ ᱡᱚᱝ, ᱢᱤᱫᱴᱮᱡ ᱥᱤᱪᱩᱭᱮᱥᱚᱱ ᱚᱱᱟ ᱨᱮᱭᱟᱜ ᱵᱩᱡᱷᱟᱹᱣ ᱡᱚᱝ, ᱚᱱᱟ ᱢᱤᱫᱴᱮᱱ ᱜᱩᱱ ᱫᱚ ᱛᱟᱦᱮᱱ ᱦᱩᱭᱩᱜᱼᱟ᱾ ᱚᱱᱟ ᱜᱩᱱ ᱥᱮᱫ ᱞᱮᱠᱟᱛᱮ ᱟᱢᱮ ᱚᱱᱮ ᱡᱮ ᱵᱩᱡᱷᱟᱹᱣᱮᱫ ᱛᱟᱠᱚᱣᱟᱢ, ᱚᱱᱟ ᱜᱩᱱ ᱥᱮᱫ ᱞᱮᱠᱟᱛᱮ ᱟᱭᱢᱟ ᱦᱚᱲ ᱥᱤᱢᱯᱮᱛᱤ ᱠᱚ ᱟᱹᱭᱠᱟᱹᱣᱟ, ᱟᱭᱢᱟ ᱦᱚᱲ ᱢᱤᱫᱴᱮᱱ ᱟᱛᱢᱤᱠ ᱥᱟᱱᱛᱤ ᱠᱚ ᱟᱹᱭᱠᱟᱹᱣᱟ᱾ ᱟᱭᱢᱟ ᱦᱚᱲ ᱚᱱᱮ ᱦᱚᱲ ᱛᱮᱠᱚ ᱢᱮᱱ ᱞᱮᱠᱟ ᱡᱤᱣᱤ ᱨᱟᱲᱮᱡ ᱠᱚ ᱟᱹᱭᱠᱟᱹᱣᱟ᱾ ᱚᱱᱟ ᱠᱷᱟᱹᱛᱤᱨ ᱛᱮ ᱱᱚᱣᱟ ᱟᱱᱰᱟᱨᱥᱴᱮᱱᱰᱤᱝ ᱫᱚ ᱟᱹᱰᱤ ᱛᱮ ᱟᱹᱰᱤ ᱤᱢᱯᱚᱨᱴᱮᱱᱴ ᱠᱟᱱᱟ᱾ ᱤᱱᱟᱹ ᱥᱟᱶᱛᱮ ᱦᱮᱞᱯᱤᱝ ᱦᱮᱱᱰ, ᱱᱤᱛᱚᱜ ᱫᱚ ᱦᱮᱞᱯᱤᱝ ᱦᱮᱱᱰ ᱫᱚ ᱠᱚᱢᱚᱱ ᱦᱩᱭᱩᱜ ᱡᱟᱹᱨᱩᱲᱟ᱾ ᱟᱵᱚ ᱵᱚᱱ ᱧᱮᱞ ᱠᱮᱫᱟ ᱤᱱᱰᱤᱭᱟ ᱨᱮᱭᱟᱜ ᱱᱚᱨᱛᱷ ᱤᱥᱴ, ᱱᱚᱨᱛᱷ ᱤᱥᱴ ᱨᱮᱭᱟᱜ ᱟᱥᱟᱢ, ᱟᱥᱟᱢ ᱨᱮᱭᱟᱜ ᱟᱯᱟᱨ ᱟᱥᱟᱢ, ᱚᱠᱟᱴᱟᱜ ᱰᱩᱵᱟᱹ ᱫᱟᱜ ᱦᱩᱭᱱᱟ, ᱯᱷᱞᱟᱰ ᱦᱩᱭᱱᱟ, ᱚᱸᱰᱮ ᱦᱟᱡᱟᱨ ᱦᱟᱡᱟᱨ ᱦᱚᱲ ᱠᱚ ᱜᱚᱲᱚᱭᱮᱱᱟ, ᱡᱚᱛᱚ ᱦᱚᱲ᱾ ᱛᱮᱦᱮᱧ ᱵᱚᱱ ᱧᱮᱞᱮᱫ ᱠᱟᱱ, ᱟᱵᱚ ᱦᱚᱸ ᱚᱠᱟᱴᱟᱜ ᱪᱚ ᱚᱠᱟᱴᱟᱜ ᱪᱚ ᱵᱚᱱ ᱜᱚᱲᱚ ᱠᱟᱱᱟ, ᱦᱚᱭᱛᱳ ᱵᱷᱤᱰᱤᱭᱳ ᱥᱮᱭᱟᱨ ᱛᱮ, ᱦᱚᱭᱛᱳ ᱚᱠᱚᱭ ᱴᱷᱮᱡ ᱪᱚ ᱞᱟᱹᱭ ᱛᱮ, ᱱᱚᱝᱠᱟ ᱟᱭᱢᱟ ᱦᱚᱲ ᱟᱭᱢᱟ ᱞᱮᱠᱟ ᱛᱮᱵᱚᱱ ᱜᱚᱲᱚ ᱵᱟᱲᱟᱣ ᱠᱟᱱᱟ᱾ ᱛᱚ ᱚᱱᱟ ᱠᱷᱟᱹᱛᱤᱨ ᱛᱮ ᱱᱚᱜᱼᱚᱭ ᱱᱟ ᱜᱚᱲᱚ ᱡᱤᱱᱤᱥ ᱫᱚ ᱡᱟᱦᱟᱸᱭ ᱦᱚᱲ ᱡᱟᱦᱟᱸ ᱛᱤᱥᱮᱢ ᱜᱚᱲᱚᱣᱟᱭ ᱠᱷᱟᱱ ᱛᱤᱥ ᱦᱚᱸ ᱵᱟᱭ ᱦᱤᱲᱤᱧ ᱢᱮᱭᱟ᱾ ᱟᱢᱟᱜ ᱜᱚᱲᱚ ᱢᱩᱪᱟᱹᱫ ᱚᱠᱛᱮ ᱨᱮ ᱡᱟᱦᱟᱸᱭ ᱴᱷᱮᱱ ᱜᱚᱦᱟ ᱞᱮᱠᱟ ᱥᱟᱹᱵᱤᱛᱚᱜᱼᱟ ᱡᱮ ᱱᱩᱭ ᱦᱚᱲ ᱫᱚ ᱤᱧ ᱚᱠᱚᱭ ᱦᱚᱸ ᱵᱟᱠᱚ ᱜᱚᱲᱚᱣᱟᱫᱤᱧ ᱚᱠᱛᱮ ᱨᱮ, ᱚᱠᱚᱭ ᱦᱚᱸ ᱵᱟᱠᱚ ᱛᱟᱦᱮᱸ ᱠᱟᱱ ᱚᱠᱛᱮ ᱨᱮ ᱱᱩᱭ ᱦᱚᱲᱮ ᱜᱚᱲᱚᱣᱟᱫᱤᱧᱟ᱾ ᱟᱨ ᱜᱚᱲᱚ ᱨᱮᱭᱟᱜ ᱢᱤᱱᱤᱝ ᱫᱚ ᱚᱱᱟ ᱫᱚ ᱵᱟᱝ ᱠᱟᱱᱟ ᱡᱮ ᱡᱟᱦᱟᱸᱭ ᱴᱟᱠᱟ ᱛᱮᱢ ᱜᱚᱲᱚᱣᱟᱭ᱾ ᱴᱟᱠᱟ ᱢᱟ ᱟᱭᱟᱜ ᱦᱚᱸ ᱛᱟᱦᱮᱸ ᱫᱟᱲᱮᱭᱟᱜᱼᱟ, ᱦᱚᱲ ᱦᱚᱸᱠᱚ ᱮᱢ ᱫᱟᱲᱮᱭᱟᱭᱟ, ᱢᱮᱱᱠᱷᱟᱱ ᱱᱚᱜᱼᱚᱭ ᱱᱚᱣᱟ ᱜᱚᱲᱚ ᱚᱠᱚᱭ ᱦᱚᱸ ᱵᱟᱠᱚ ᱛᱟᱦᱮᱸ ᱠᱟᱱ ᱚᱠᱛᱮ ᱨᱮ ᱵᱟᱝ ᱧᱮᱞ ᱠᱟᱜ ᱡᱟᱭᱜᱟ ᱨᱮ ᱡᱩᱫᱤ ᱟᱢ ᱛᱷᱚᱲᱟ ᱜᱟᱱᱮᱢ ᱥᱩᱛᱩᱜ ᱞᱮᱠᱷᱟᱱ, ᱵᱟᱝ ᱵᱟᱰᱟᱭᱟᱜ ᱡᱤᱱᱤᱥ ᱛᱷᱚᱲᱟ ᱜᱟᱱᱮᱢ ᱩᱫᱩᱜ ᱟᱭ ᱠᱷᱟᱱ, ᱵᱟᱝ ᱟᱴᱠᱟᱨ ᱟᱠᱟᱫ ᱡᱤᱱᱤᱥᱮᱢ ᱟᱴᱠᱟᱨ ᱦᱚᱪᱚ ᱞᱮᱠᱷᱟᱱ ᱟᱨ ᱚᱱᱟᱛᱮ ᱥᱟᱦᱚᱥᱮ ᱟᱹᱭᱠᱟᱹᱣ ᱞᱮᱠᱷᱟᱱ, ᱱᱚᱣᱟ ᱦᱚᱸ ᱟᱹᱰᱤ ᱞᱟᱹᱴᱩ ᱜᱚᱲᱚ ᱠᱟᱱᱟ᱾ ᱚᱱᱟ ᱠᱷᱟᱹᱛᱤᱨ ᱛᱮ ᱡᱚᱛᱚ ᱦᱚᱲ ᱡᱮᱢᱚᱱ ᱱᱚᱜᱼᱚᱭ ᱱᱚᱣᱟ ᱜᱩᱱ ᱠᱚ, ᱚᱠᱟᱴᱟᱜ ᱥᱠᱩᱞ ᱠᱚᱞᱮᱡᱽ ᱨᱮ ᱵᱟᱠᱚ ᱪᱮᱫ ᱵᱚᱱ ᱠᱟᱱ, ᱱᱚᱣᱟ ᱜᱩᱱ ᱠᱚ ᱡᱩᱫᱤ ᱟᱵᱚᱨᱮ ᱛᱟᱦᱮᱸ ᱞᱮᱱᱠᱷᱟᱱ, ᱟᱵᱚ ᱦᱚᱸ ᱫᱷᱟᱹᱨᱛᱤ ᱡᱤᱵᱚᱱ ᱵᱤᱛᱟᱹᱣ ᱨᱮ ᱟᱹᱰᱤ ᱦᱟᱨᱚᱱ ᱫᱚ ᱵᱟᱝ, ᱟᱹᱰᱤ ᱢᱤᱫᱴᱮᱱ ᱢᱚᱡᱽ ᱞᱮᱠ ᱢᱟᱱᱟᱜ ᱫᱷᱟᱹᱨᱛᱤ ᱡᱤᱵᱚᱱ ᱵᱚᱱ ᱵᱤᱛᱟᱹᱣᱟ᱾ ᱟᱨᱤᱧ ᱠᱷᱚᱡᱚᱜᱼᱟ, ᱱᱚᱣᱟ ᱵᱷᱤᱰᱤᱭᱳ ᱡᱩᱫᱤ ᱢᱚᱡᱽ ᱵᱚᱱ ᱟᱹᱭᱠᱟᱹᱣ ᱞᱮᱠᱷᱟᱱ, ᱟᱵᱚᱨᱮᱱ ᱜᱟᱛᱮ ᱠᱚ, ᱯᱮᱲᱟ ᱠᱚ, ᱵᱚᱭᱦᱟ ᱠᱚ, ᱡᱚᱛᱚ ᱦᱚᱲ ᱴᱷᱮᱱ ᱵᱚᱱ ᱠᱩᱞᱟ, ᱡᱮᱢᱚᱱ ᱱᱚᱣᱟ ᱠᱚ ᱜᱩᱱ ᱠᱚ ᱟᱨᱡᱟᱣ ᱥᱮᱫ ᱞᱮᱠᱟᱛᱮ ᱩᱱᱠᱩ ᱦᱚᱸ ᱢᱤᱫᱴᱮᱱ ᱨᱟᱣᱟᱞ ᱥᱮ ᱢᱤᱫᱴᱮᱱ ᱥᱚᱦᱚᱡᱽ ᱡᱤᱵᱚᱱ ᱵᱤᱛᱟᱹᱣ ᱨᱮᱭᱟᱜ ᱢᱤᱫᱴᱮᱱ ᱪᱮᱯᱴᱟᱨ ᱠᱚ ᱪᱮᱫ ᱫᱟᱲᱮᱭᱟᱜ᱾ ᱚᱱᱟ ᱠᱷᱟᱹᱛᱤᱨ ᱛᱮ ᱡᱚᱛᱚ ᱦᱚᱲ ᱴᱷᱮᱱ ᱤᱧ ᱱᱮᱦᱚᱨ ᱮᱫᱟ, ᱡᱮᱢᱚᱱ ᱥᱟᱱᱟᱢ ᱠᱚᱵᱚᱱ ᱥᱮᱭᱟᱨ ᱠᱚ᱾ ᱟᱨ ᱤᱧ ᱟᱥᱤᱧ ᱫᱚᱦᱚᱭᱟ, ᱡᱩᱫᱤ ᱱᱚᱣᱟ ᱵᱷᱤᱰᱤᱭᱳ ᱢᱚᱡᱽ ᱠᱮᱫ ᱵᱚᱱ ᱠᱷᱟᱱ, ᱟᱵᱚᱣᱟᱜ ᱠᱟᱛᱷᱟ ᱠᱚ ᱠᱚᱢᱮᱱᱴ ᱵᱚᱠᱥ ᱨᱮ ᱡᱟᱹᱨᱩᱲ ᱵᱚᱱ ᱞᱟᱹᱭᱟᱹᱧᱟᱹ᱾ ᱱᱚᱣᱟ ᱠᱷᱚᱱ ᱢᱚᱡᱽ ᱢᱚᱡᱽ ᱵᱷᱤᱰᱤᱭᱳ ᱥᱮᱫ ᱞᱮᱠᱟᱛᱮ ᱡᱟᱛᱮ ᱵᱚᱱ ᱤᱱᱯᱷᱞᱩᱭᱮᱱᱥᱚᱜ, ᱚᱱᱠᱟᱱᱟᱜ ᱵᱷᱤᱰᱤᱭᱳ ᱠᱚ ᱟᱨᱦᱚᱸᱧ ᱟᱹᱜᱩ ᱟᱵᱚᱱᱟ᱾ ᱡᱚᱦᱟᱨ᱾